ᱯᱚᱥᱪᱤᱢ ᱵᱚᱝᱜᱚ ᱯᱚᱱᱚᱛ ᱵᱟᱸᱠᱩᱲᱟ ᱦᱚᱱᱚᱛ ᱨᱮᱱᱟᱜ ᱡᱚᱝᱜᱚᱞ ᱢᱚᱦᱚᱞ ᱨᱮ ᱢᱤᱫ ᱨᱟᱹᱥᱠᱟᱹ ᱨᱚᱢᱚᱡᱽ ᱟᱠᱷᱲᱟ ᱛᱟᱞᱟᱛᱮ ᱯᱚᱞᱟᱥ ᱩᱛᱥᱚᱵ ᱠᱚ ᱢᱟᱱᱟᱣ ᱠᱮᱫᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱱᱚᱣᱟ ᱩᱛᱥᱚᱵ ᱫᱚ ᱡᱟᱣ ᱥᱮᱨᱢᱟ ᱜᱮ ᱦᱩᱭᱩᱜ ᱠᱟᱱᱟ, ᱢᱮᱱᱠᱷᱟᱱ ᱱᱤᱭᱟᱹ ᱥᱮᱨᱢᱟ ᱫᱚ ᱡᱟᱹᱥᱛᱤ ᱜᱮᱠᱚ ᱨᱟᱹᱥᱠᱟᱹᱭᱮᱱᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱧᱮᱞᱚᱜ ᱠᱟᱱᱟ ᱵᱷᱮᱜᱟᱨ ᱞᱮᱠᱟᱱᱟᱜ ᱪᱤᱛᱟᱹᱨ, ᱡᱟᱦᱟᱸ ᱫᱚ ᱥᱟᱱᱛᱟᱲ ᱜᱟᱛᱟᱠ ᱨᱮᱱ ᱦᱚᱲ ᱠᱚᱫᱚ ᱯᱷᱟᱹᱜᱩᱱ ᱪᱟᱸᱫᱳ ᱢᱩᱞᱩᱜ 3 ᱢᱟᱦᱟ ᱠᱷᱚᱱ ᱟᱨ ᱚᱠᱚᱭ ᱠᱚᱫᱚ 5 ᱢᱟᱦᱟ ᱠᱷᱚᱱ ᱵᱟᱦᱟ ᱵᱚᱸᱜᱟ ᱵᱩᱨᱩ ᱠᱟᱹᱢᱤ ᱦᱚᱨᱟ ᱠᱚ ᱮᱛᱚᱦᱚᱵ ᱞᱮᱫᱼᱟ᱾ ᱵᱟᱦᱟ ᱵᱚᱸᱜᱟ ᱠᱟᱹᱢᱤ ᱦᱚᱨᱟ ᱫᱚ 3 ᱫᱤᱱ ᱨᱮᱭᱟᱜ ᱜᱮ ᱛᱟᱦᱮᱱ ᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱵᱟᱦᱟ ᱵᱚᱸᱜᱟ ᱫᱚ ᱯᱷᱟᱹᱜᱩᱱ ᱪᱟᱸᱫᱳ ᱢᱩᱞᱩᱜ 5 ᱢᱟᱦᱟ ᱠᱷᱚᱱ ᱮᱦᱚᱵ ᱠᱟᱛᱮ ᱠᱩᱱᱟᱹᱢᱤ ᱢᱟᱲᱟᱝ ᱦᱟᱹᱵᱤᱡ ᱛᱮ ᱟᱹᱰᱤ ᱜᱟᱱ ᱦᱚᱱᱚᱛ ᱯᱚᱱᱚᱛ ᱠᱚᱨᱮᱱ ᱥᱟᱱᱛᱟᱲ ᱦᱚᱲ ᱠᱚ ᱵᱟᱦᱟ ᱠᱚ ᱵᱚᱸᱜᱟᱭᱮᱱᱟ᱾ ᱱᱤᱛ ᱧᱮᱞᱚᱜ ᱠᱟᱱᱟ, ᱯᱚᱥᱪᱤᱢ ᱵᱚᱝᱜᱚ ᱯᱚᱱᱚᱛ ᱵᱟᱸᱠᱩᱲᱟ ᱦᱚᱱᱚᱛ ᱨᱮᱭᱟᱜ ᱡᱚᱝᱜᱚᱞ ᱢᱚᱦᱚᱞ ᱴᱚᱴᱷᱟ ᱨᱮ ᱵᱚᱥᱚᱱᱛᱚ ᱩᱛᱥᱚᱵ ᱞᱟᱥᱟᱲᱦᱮᱫ ᱛᱮ ᱯᱚᱞᱟᱥ ᱩᱛᱥᱚᱵ ᱦᱚᱸᱠᱚ ᱢᱟᱱᱟᱣᱮᱫ ᱠᱟᱱᱟ᱾ ᱱᱚᱣᱟ ᱠᱟᱹᱢᱤ ᱦᱚᱨᱟ ᱫᱚ ᱮᱛᱚᱦᱚᱵ ᱟᱠᱟᱱᱟ ᱵᱟᱸᱠᱩᱲᱟ ᱡᱮᱞᱟ ᱨᱮᱭᱟᱜ ᱠᱷᱟᱛᱲᱟ ᱨᱟᱡᱟᱰᱟᱞᱤ ᱯᱷᱩᱴᱵᱚᱞ ᱰᱟᱹᱦᱤ ᱨᱮ᱾ ᱨᱟᱹᱥᱠᱟᱹ ᱨᱚᱢᱚᱡᱽ ᱟᱠᱷᱲᱟ ᱛᱟᱞᱟᱛᱮ ᱠᱟᱹᱢᱤ ᱦᱚᱨᱟ ᱠᱚ ᱥᱟᱯᱲᱟᱣ ᱠᱟᱫᱟ 2 ᱫᱤᱱ ᱞᱟᱹᱜᱤᱫ᱾ আজকে আমরা এই আনন্দের মধ্যে আছি। এটা মানে অভিভূত আমাদের, মানে আমরা নানা জায়গায় দোল উৎসব পালন করি। আজকে আমাদের বসন্ত উৎসবের এটা শেষ পর্ব। জঙ্গলমহল উদ্যোগ থেকে আমরা নানা জায়গায় করে এসেছি, কিন্তু এইটার যে রূপ, আমি চাইবো যে সামনের বছর, এবছর আপনারা সবাই আসতে পারেননি, কিন্তু আমি চাইবো যে আপনারা সবাই এখানে এসে উপভোগ করুন। এখানে হিন্দু, মুসলিম বা আদিবাসী, এটা কোনো জাতপাতের এখানে কোনো ব্যাপার নেই। এখানে সবাই আমরা এক, আমরা এক হয়ে এই দোল উৎসবে আমরা মেতে উঠেছি। এই জায়গাটা আমরা যাতে একত্রে কাজ করতে পারি, আর আমরা যদি একত্র না হতে পারি, তাহলে আমাদের হয়তো আলাদা আলাদা কোনো সেক্টর আমরা বলবো এ ভালো, ও ভালো, আমার ভারতবর্ষ কোনোদিন ভালো হবে না, আমার ভারতবর্ষ বিশ্বের কাছে দাঁড়াতে পারবে না। এই দিনই দাঁড়াতে পারবে যখন আমরা সবাই মিলে একসাথে কাজ করতে পারবো। এই জন্য সব ভেদাভেদ ভুলে আমরা এই রঙের সাথে মিশে যাই। আসুন, আপনারাও সবাই আমাদের সাথে আনন্দ করুন। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱟᱠᱷᱲᱟ ᱨᱮ ᱥᱮᱞᱮᱫᱚᱜ ᱞᱟᱹᱜᱤᱫ ᱛᱮ ᱡᱟᱹᱛ ᱨᱮᱭᱟᱜ ᱵᱷᱮᱫᱟ ᱵᱷᱮᱫ ᱫᱚ ᱵᱟᱹᱱᱩᱜ ᱟᱠᱟᱫᱟ᱾ ᱡᱟᱦᱟᱸ ᱜᱟᱛᱟᱠ ᱨᱮᱱ ᱦᱚᱲ ᱥᱮ ᱡᱟᱦᱟᱸ ᱡᱟᱹᱛ ᱨᱮᱱ ᱦᱚᱲ ᱜᱮ ᱚᱱᱟ ᱟᱠᱷᱲᱟ ᱨᱮᱫᱚᱭ ᱥᱮᱞᱮᱫ ᱫᱟᱲᱮᱭᱟᱜᱼᱟ ᱟᱨ ᱮ ᱮᱱᱮᱡ ᱥᱮᱨᱮᱧ ᱫᱟᱲᱮᱭᱟᱜᱼᱟ᱾ ᱚᱱᱠᱟ ᱞᱮᱠᱟᱛᱮ ᱚᱱᱟ ᱟᱠᱷᱲᱟ ᱨᱮ ᱥᱮᱴᱮᱨ ᱮ ᱛᱟᱦᱮᱸ ᱠᱟᱱᱟ ᱠᱳᱞᱠᱟᱛᱟ ᱨᱮᱱ ᱯᱨᱤᱭᱚᱵᱨᱚᱛᱚ ᱵᱮᱞᱟ, ᱨᱤᱛᱟ ᱪᱚᱴᱴᱚᱨᱟᱡᱽ, ᱥᱚᱠᱛᱤᱯᱚᱫ ᱵᱷᱩᱸᱭᱟ ᱥᱟᱶᱛᱮ ᱟᱹᱰᱤᱜᱟᱱ ᱢᱟᱹᱱᱟᱱ ᱦᱚᱲ ᱠᱚ᱾ ᱚᱱᱟ ᱟᱠᱷᱲᱟ ᱨᱮ ᱥᱮᱞᱮᱫ ᱟᱠᱟᱱ ᱥᱟᱱᱟᱢ ᱦᱚᱲ ᱜᱮ ᱥᱟᱱᱛᱟᱲ ᱥᱮ ᱟᱹᱫᱤᱵᱟᱹᱥᱤ ᱠᱚᱣᱟᱜ ᱮᱱᱮᱡ ᱥᱮᱨᱮᱧ ᱧᱮᱞ ᱠᱟᱛᱮ ᱡᱚᱛᱚ ᱦᱚᱲ ᱜᱮ ᱟᱹᱰᱤ ᱨᱟᱹᱥᱠᱟᱹ ᱠᱚ ᱟᱴᱠᱟᱨ ᱞᱮᱫᱼᱟ᱾ ᱵᱟᱸᱠᱩᱲᱟ ᱠᱷᱚᱱ ᱥᱩᱫᱤᱯ ᱠᱩᱱᱰᱩᱣᱟᱜ ᱨᱤᱯᱳᱨᱴ, ᱴᱨᱟᱭᱤᱵᱽ ᱴᱤᱵᱷᱤ᱾